ᱡᱚᱦᱟᱨ ᱜᱮ ᱵᱚᱭᱦᱟ ᱠᱚ, ᱛᱮᱦᱮᱧ ᱟᱨ ᱢᱤᱫᱴᱟᱝ ᱟᱹᱰᱤ ᱤᱱᱴᱟᱨᱮᱥᱴᱤᱝ ᱴᱚᱯᱤᱠ ᱵᱚ ᱟᱸᱡᱚᱢᱟ᱾ ᱠᱟᱛᱷᱟ ᱨᱮᱠᱚ ᱢᱮᱱᱟ, ᱱᱟᱦᱮᱞ ᱜᱟᱨ ᱫᱚᱠᱚ ᱫᱚᱱ ᱯᱟᱨᱚᱢᱟ, ᱢᱮᱱᱠᱷᱟᱱ ᱠᱟᱛᱷᱟ ᱫᱚ ᱵᱟᱠᱚ ᱫᱚᱱ ᱯᱟᱨᱚᱢᱟ᱾ ᱱᱚᱣᱟ ᱫᱷᱟᱹᱨᱛᱤ ᱨᱮ ᱡᱷᱚᱛᱚ ᱢᱟᱹᱱᱢᱤ ᱜᱮᱠᱚ ᱥᱚᱢᱟᱱ ᱜᱮᱭᱟ᱾ ᱚᱱᱟᱛᱮ ᱯᱩᱭᱞᱩ ᱢᱟᱹᱱᱢᱤ, ᱛᱟᱯᱚᱨᱮ ᱡᱟᱹᱛᱤ ᱫᱷᱚᱨᱚᱢ᱾ ᱡᱮᱢᱚᱱ ᱚᱛ ᱦᱟᱥᱟ, ᱦᱚᱭ ᱫᱟᱜ, ᱱᱚᱣᱟ ᱫᱚ ᱡᱷᱚᱛᱚ ᱫᱷᱚᱨᱚᱢ ᱨᱮᱱ ᱦᱚᱲ ᱠᱚ ᱞᱟᱹᱜᱤᱫ ᱥᱚᱢᱟᱱ ᱚᱫᱷᱤᱠᱟᱨ᱾ ᱮᱥᱮᱞ ᱩᱥᱩᱞ, ᱨᱮᱸᱜᱮᱡ ᱠᱤᱥᱟᱹᱬ ᱨᱮᱫᱚ ᱪᱮᱫ ᱦᱚᱸ ᱵᱟᱝ ᱠᱟᱱᱟ᱾ ᱱᱚᱣᱟ ᱫᱷᱟᱹᱨᱛᱤ ᱨᱮ ᱟᱨ ᱫᱮᱥ ᱨᱮ ᱜᱮᱭᱟᱱ ᱜᱮ ᱡᱷᱚᱛᱚ ᱠᱷᱚᱱ ᱢᱟᱨᱟᱝ ᱡᱤᱱᱤᱥ ᱫᱚ᱾ ᱚᱱᱟᱛᱮ ᱱᱚᱣᱟ ᱜᱮᱭᱟᱱ ᱟᱨ ᱠᱩᱠᱢᱩ ᱛᱤᱱᱟᱹᱜ ᱢᱟᱨᱟᱝ ᱚᱠᱚᱭᱮ ᱧᱮᱞ ᱟᱠᱟᱫᱼᱟ ᱟᱨ ᱢᱚᱱ ᱡᱤᱣᱤ ᱛᱤᱱᱟᱹᱜ ᱫᱷᱟᱹᱵᱤᱡ ᱚᱠᱚᱭᱮ ᱞᱟᱜᱟᱣ ᱟᱠᱟᱫᱼᱟ, ᱩᱱᱤ ᱫᱚ ᱛᱤᱥ ᱨᱮᱦᱚᱸ ᱵᱟᱭ ᱱᱤᱨᱟᱥ ᱟᱠᱟᱱᱟ᱾ ᱱᱚᱝᱠᱟᱱ ᱢᱤᱫᱴᱟᱝ ᱥᱮᱨᱢᱟ ᱤᱯᱤᱞ ᱠᱟᱛᱷᱟ ᱵᱚ ᱟᱸᱡᱚᱢᱟ, ᱚᱠᱚᱭᱟᱜ ᱧᱩᱛᱩᱢ ᱟᱸᱡᱚᱢ ᱛᱮ ᱠᱚᱲᱟᱢ ᱫᱟᱹᱨᱭᱟᱹ ᱜᱚᱫᱚᱜᱼᱟ, ᱞᱩᱴᱤ ᱨᱮ ᱟᱡ ᱛᱮᱜᱮ ᱢᱩᱞᱩᱡ ᱞᱟᱸᱫᱟ ᱚᱰᱚᱠ ᱜᱚᱫᱚᱜᱼᱟ᱾ ᱩᱱᱤ ᱫᱚᱭ ᱦᱩᱭᱩᱜ ᱠᱟᱱᱟ ᱢᱚᱦᱮᱱᱫᱨᱚ ᱥᱤᱝ ᱫᱷᱳᱱᱤ᱾ ᱡᱷᱟᱲᱠᱷᱚᱸᱰ ᱨᱮᱭᱟᱜ ᱨᱟᱺᱪᱤ ᱵᱟᱡᱟᱨ ᱨᱮ 7 ᱡᱩᱞᱟᱭ 1981 ᱢᱚᱥᱤᱦᱟ ᱨᱮ ᱡᱟᱱᱟᱢ ᱞᱮᱱᱟᱭ᱾ ᱜᱤᱫᱽᱨᱟᱹ ᱨᱮᱫᱚ ᱵᱮᱰᱢᱤᱱᱴᱚᱱ ᱟᱨ ᱯᱷᱩᱴᱵᱚᱞ ᱟᱹᱰᱤ ᱤᱱᱴᱟᱨᱮᱥᱴ ᱛᱟᱦᱮᱸ ᱠᱟᱱ ᱛᱟᱭᱟ᱾ ᱯᱷᱩᱴᱵᱚᱞ ᱨᱮ ᱟᱹᱰᱤ ᱵᱮᱥ ᱜᱳᱞᱠᱤᱯᱟᱨ ᱮ ᱛᱟᱦᱮᱸ ᱠᱟᱱᱟ᱾ ᱩᱱᱤ ᱜᱤᱫᱽᱨᱟᱹ ᱦᱟᱜ ᱜᱳᱞᱠᱤᱯᱤᱝ ᱧᱮᱞᱛᱮ ᱠᱳᱪ ᱠᱨᱤᱠᱮᱴ ᱨᱮ ᱪᱮᱥᱴᱟ ᱵᱤᱰᱟᱹᱣ ᱢᱮ ᱢᱮᱱᱛᱮ ᱢᱮᱛᱟᱫᱮᱭᱟᱭ᱾ ᱛᱟᱯᱚᱨᱮ ᱠᱚᱢᱟᱱᱰᱳ ᱠᱨᱤᱠᱮᱴ ᱠᱞᱟᱵᱽ ᱠᱷᱚᱱ ᱨᱮᱜᱩᱞᱟᱨ ᱮᱱᱮᱡ ᱠᱟᱛᱮ ᱟᱱᱰᱟᱨ 16 ᱞᱤᱥᱴ ᱨᱮ ᱵᱤᱱᱩ ᱢᱚᱝᱠᱚᱲ ᱴᱨᱚᱯᱷᱤ 1997 ᱨᱮ ᱮᱱᱮᱡ ᱠᱮᱜᱼᱟᱭ᱾ ᱥᱚᱪᱤᱱ ᱟᱨ ᱜᱤᱞᱠᱷᱨᱤᱥᱴ ᱞᱮᱠᱟᱱ ᱯᱞᱮᱭᱟᱨ ᱨᱮᱱ ᱟᱹᱰᱤ ᱢᱟᱨᱟᱝ ᱯᱷᱮᱱ ᱮ ᱛᱟᱦᱮᱸ ᱠᱟᱱᱟ ᱟᱨ ᱱᱚᱝᱠᱟᱱ ᱯᱷᱮᱵᱟᱨᱟᱭᱤᱴ ᱵᱚᱞᱤᱣᱩᱰ ᱮᱠᱴᱚᱨ ᱮ ᱛᱟᱦᱮᱸ ᱠᱟᱱᱟ, ᱚᱱᱟᱛᱮ ᱩᱱᱤ ᱞᱮᱠᱟᱜᱮ ᱩᱵ ᱦᱚᱸᱭ ᱫᱚᱦᱚ ᱞᱮᱫᱼᱟ᱾ 2001 ᱨᱮ ᱨᱚᱧᱡᱤ ᱴᱨᱚᱯᱷᱤ ᱮᱱᱮᱡ ᱡᱚᱦᱚᱜ ICC branch coach Prakash ᱯᱚᱫᱟᱨᱟᱜ ᱢᱮᱫ ᱢᱟᱲᱟᱝ ᱛᱮ ᱦᱮᱡ ᱞᱮᱱᱟᱭ᱾ ᱛᱟᱯᱚᱨᱮ ᱤᱱᱰᱤᱭᱟ ᱮ ᱴᱤᱢ ᱠᱷᱚᱱ 2003 ᱨᱮ ᱤᱱᱰᱤᱭᱟ ᱯᱟᱠᱤᱥᱛᱟᱱ ᱢᱮᱪ ᱨᱮ 119, 123 ᱨᱟᱱ ᱠᱟᱛᱮ ᱡᱚᱛᱚ ᱦᱚᱲᱟᱜ ᱱᱚᱡᱚᱨ ᱟᱡ ᱥᱮᱱ ᱞᱮᱱᱟ᱾ ᱤᱱᱟᱹ ᱛᱟᱭᱚᱢ 2007 ᱨᱮ ᱨᱟᱦᱩᱞ ᱫᱨᱟᱵᱤᱲ ᱠᱮᱯᱴᱮᱱᱥᱤᱯ ᱥᱚᱪᱤᱱᱮ ᱮᱢᱟᱭᱟ ᱢᱮᱱᱛᱮ ᱢᱮᱱ ᱠᱮᱜᱼᱟᱭ, ᱠᱤᱱᱛᱩ ᱥᱚᱪᱤᱱ ᱵᱟᱝ ᱰᱮᱨᱤ ᱠᱟᱛᱮ ᱢᱮᱱ ᱠᱮᱜᱼᱟᱭ, ᱱᱚᱣᱟ ᱠᱮᱯᱴᱮᱱᱥᱤᱯ ᱫᱚ ᱫᱷᱳᱱᱤ ᱜᱮᱵᱚ ᱮᱢᱟᱭᱟ᱾ ᱤᱱᱟᱹ ᱠᱷᱚᱱ ᱟᱫᱚ ᱫᱷᱳᱱᱤ ᱛᱟᱭᱚᱢ ᱥᱮᱱ ᱵᱟᱭ ᱠᱚᱭᱚᱜ ᱨᱩᱣᱟᱹᱲ ᱞᱮᱜᱼᱟ᱾ ᱚᱱᱟ 2007 ᱨᱮᱱᱟᱜ T20 world ᱠᱟᱯ ᱫᱟᱲᱮ ᱠᱟᱛᱮ, 2011 ᱨᱮᱭᱟᱜ One Day International Cricket World Cup ᱫᱟᱲᱮ ᱠᱟᱛᱮ 28 ᱵᱚᱨᱥᱚ ᱯᱚᱨᱮ ᱤᱱᱰᱤᱭᱟ ᱫᱩᱥᱨᱟᱭ ᱨᱮᱠᱚᱨᱰ ᱠᱮᱜᱼᱟ᱾ ᱟᱨ ᱵᱮᱥᱴ ᱠᱮᱯᱴᱮᱱ ᱠᱚᱯᱤᱞ ᱫᱮᱵᱽ, ᱢᱚᱦᱚᱢᱢᱚᱫᱽ ᱟᱡᱟᱨᱩᱫᱽᱫᱤᱱ, ᱥᱚᱣᱨᱚᱵᱷ ᱜᱟᱝᱜᱩᱞᱤ ᱞᱮᱠᱟᱱ ᱴᱷᱟᱶ ᱨᱮ ᱟᱡᱟᱜ ᱧᱩᱛᱩᱢᱮ ᱫᱚᱦᱚ ᱠᱮᱜᱼᱟ᱾ ᱢᱟ ᱛᱚᱵᱮ ᱵᱚᱭᱦᱟ ᱠᱚ, ᱱᱚᱣᱟ ᱵᱷᱤᱰᱤᱭᱳ ᱨᱮᱫᱚ ᱤᱱᱟᱹᱜ ᱜᱮ᱾ ᱟᱨ ᱠᱚᱢᱮᱱᱴ ᱠᱚ ᱛᱟᱵᱚᱱ ᱯᱮ ᱠᱤᱪᱷᱤ ᱱᱮᱥᱱᱟᱞ ᱞᱮᱵᱮᱞ ᱥᱟᱱᱛᱟᱲ ᱯᱞᱮᱭᱟᱨ ᱠᱚᱣᱟᱜ ᱧᱩᱛᱩᱢ᱾ ᱚᱱᱟ ᱧᱮᱞᱛᱮ ᱟᱵᱚᱨᱮᱱ ᱦᱚᱲ ᱟᱨᱦᱚᱸ ᱠᱚ ᱚᱰᱚᱠᱚᱜ ᱢᱟ᱾ ᱢᱟ ᱛᱚᱵᱮ, ᱡᱚᱦᱟᱨ ᱜᱮ᱾